ᱦᱮᱞᱳ, ᱡᱚᱦᱟᱨ ᱜᱮ ᱥᱟᱱᱟᱢ ᱠᱚᱜᱮ᱾ ᱱᱟᱯᱟᱭ ᱜᱮ ᱱᱚᱜᱼᱚ ᱱᱚᱝᱠᱟ ᱞᱤᱧ ᱫᱟᱬᱟ ᱵᱟᱲᱟᱭ ᱠᱟᱱᱟ᱾ ᱦᱮᱸ, ᱱᱚᱰᱮ ᱦᱮᱡ ᱠᱟᱱᱟᱞᱮ ᱛᱮᱦᱮᱧ ᱫᱚ RTO office, ᱚᱠᱟ ᱫᱚ ᱜᱟᱹᱰᱤ ᱨᱮᱭᱟᱜ ᱨᱮᱡᱤᱥᱴᱨᱮᱥᱚᱱ ᱦᱩᱭᱩᱜ ᱠᱟᱱᱟ᱾ ᱱᱟᱣᱟ ᱜᱟᱹᱰᱤ ᱦᱟᱛᱟᱣ ᱦᱩᱭ ᱠᱟᱱᱟ᱾ ᱟᱫᱚ ᱱᱚᱰᱮ ᱫᱩᱲᱩᱵ ᱫᱩᱲᱩᱵ ᱥᱮ ᱱᱚᱰᱮ ᱤᱱᱛᱮᱡᱟᱨ ᱤᱱᱛᱮᱡᱟᱨ ᱢᱤᱫᱴᱟᱝ ᱪᱤᱡᱽ, ᱵᱚᱞᱮ ᱢᱤᱫᱴᱟᱝ ᱪᱤᱡᱽ ᱤᱧ ᱧᱮᱞ ᱦᱚᱪᱚ ᱯᱮᱭᱟ᱾ ᱤᱧ ᱪᱮᱛᱟᱱ ᱨᱮ ᱚᱱᱟ ᱫᱟᱨᱮ ᱯᱮ ᱧᱮᱞ ᱮᱫᱟ, ᱚᱱᱟ ᱫᱟᱨᱮ ᱫᱚ ᱪᱮᱫ ᱫᱟᱨᱮ ᱠᱟᱱᱟ? ᱵᱟᱝ ᱫᱚ ᱦᱤᱸᱡᱟᱹᱲ ᱫᱟᱨᱮ ᱠᱟᱱ, ᱵᱟᱝ ᱫᱚ ᱪᱮᱫ ᱫᱟᱨᱮ ᱠᱟᱱᱟ, ᱤᱧ ᱦᱚᱸ ᱵᱟᱹᱧ ᱵᱟᱲᱟᱭᱟ᱾ ᱞᱟᱹᱭ ᱫᱟᱲᱮᱭᱟᱜ ᱯᱮ᱾ ᱟᱫᱚ ᱱᱚᱣᱟ ᱫᱟᱨᱮ ᱫᱚ ᱞᱩᱢᱟᱹᱝ ᱠᱚ ᱢᱮᱱᱟᱜ ᱠᱚᱣᱟ, ᱞᱩᱢᱟᱹᱝ ᱛᱤᱡᱩ ᱠᱚ᱾ ᱞᱩᱢᱟᱹᱝ ᱛᱤᱡᱩ ᱠᱚ ᱪᱤᱠᱟᱹᱣ ᱠᱟᱱᱟ? ᱛᱚᱞ ᱟᱠᱟᱱᱟ᱾ ᱛᱚᱞ ᱟᱠᱟᱱᱟ ᱠᱚ᱾ ᱞᱩᱢᱟᱹᱝ ᱛᱤᱡᱩ ᱠᱚ ᱛᱚᱞ ᱟᱠᱟᱱᱟ᱾ ᱧᱮᱞ ᱫᱟᱲᱮᱭᱟᱜ ᱯᱮ, ᱦᱚᱸᱜᱼᱚᱭ ᱚᱸᱰᱮ᱾ ᱚᱱᱛᱮ ᱱᱟᱜ ᱟᱹᱪᱩᱨᱚᱜ ᱠᱟᱱᱟ, ᱚᱸᱰᱮ ᱧᱮᱞᱚᱜ ᱠᱟᱱᱟ᱾ ᱦᱟᱯᱳᱭ᱾ ᱚᱠᱚᱭ ᱱᱟᱭ? ᱚᱸᱰᱮ ᱫᱚ ᱦᱟᱸᱜ᱾ ᱦᱟᱯᱳᱭ᱾ ᱟᱪᱪᱷᱟ, ᱧᱮᱞ ᱦᱚᱪᱚᱭᱮᱫ ᱯᱮᱭᱟ᱾ ᱱᱚᱛᱮ ᱱᱚᱜᱼᱚ ᱱᱚᱛᱮ ᱱᱟᱜ᱾ ᱡᱩᱢ ᱧᱚᱜᱟᱹᱧ ᱱᱟᱜ, ᱟᱫᱚ ᱱᱟᱜ ᱠᱚ ᱧᱮᱞ ᱧᱟᱢᱚᱜᱼᱟ᱾ ᱱᱚᱜᱼᱚᱭ ᱛᱤᱱᱟᱹᱜ ᱯᱮ ᱧᱮᱞ ᱮᱫᱟ, ᱦᱚᱸᱜᱼᱚ ᱱᱚᱝᱠᱟ ᱱᱚᱜᱼᱚᱭ ᱱᱚᱣᱟ ᱤᱭᱟᱹᱣ ᱠᱟᱱᱟ, ᱪᱮᱫ ᱠᱚ ᱢᱮᱛᱟᱜᱼᱟ, ᱱᱚᱜᱼᱚᱭ ᱦᱮᱸᱫᱮ ᱦᱮᱸᱫᱮ᱾